ᱠᱟᱹᱦᱱᱤ ᱨᱮᱱᱟᱜ ᱧᱩᱛᱩᱢ ᱠᱟᱞᱟ ᱡᱟᱶᱟᱭ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱱᱟᱹᱭᱦᱟᱹᱨ ᱨᱮ ᱦᱚᱧᱦᱟᱨ ᱛᱮᱫ ᱟᱹᱰᱤ ᱛᱮᱫ ᱜᱮᱭ ᱨᱩᱣᱟᱹᱜ ᱠᱟᱱᱟ᱾ ᱮᱱᱦᱚᱸ ᱯᱤᱸᱰᱨᱟᱹ ᱫᱚ ᱧᱮᱯᱮᱞ ᱦᱚᱸ ᱵᱟᱭ ᱥᱮᱱᱚᱜ ᱠᱟᱱᱛᱮ ᱱᱟᱹᱭᱦᱟᱹᱨ ᱥᱮᱫ ᱠᱷᱚᱱ ᱟᱹᱰᱤ ᱫᱷᱟᱣ ᱠᱚ ᱱᱮᱦᱚᱨ ᱟᱠᱟᱣᱫᱮᱭᱟ᱾ ᱱᱟᱹᱭᱦᱟᱹᱨ ᱥᱮᱱᱚᱜ ᱠᱷᱟᱱ ᱟᱡᱷᱟᱴ ᱠᱟᱹᱢᱤ ᱫᱚ ᱩᱭᱦᱟᱹᱨ ᱛᱮᱦᱚᱸ ᱵᱟᱭ ᱩᱭᱦᱟᱹᱨ ᱧᱟᱢ ᱟᱠᱟᱫᱟ ᱯᱤᱸᱰᱨᱟᱹ᱾ ᱮᱱᱛᱮ ᱛᱤᱱ ᱫᱷᱟᱣ ᱜᱮ ᱱᱟᱹᱭᱦᱟᱹᱨ ᱛᱮᱭ ᱪᱟᱞᱟᱜ, ᱩᱱ ᱫᱷᱟᱣ ᱜᱮ ᱦᱤᱱᱟᱹ ᱵᱟᱝ ᱱᱤᱭᱟᱹ ᱪᱷᱚᱞᱛᱮ ᱦᱟᱹᱱᱤ ᱱᱟᱹᱭ ᱟᱹᱰᱤ ᱠᱚ ᱞᱟᱸᱫᱟᱣᱟᱭᱟ᱾ ᱫᱳᱥ ᱛᱟᱭ ᱫᱚ ᱡᱳᱨ ᱛᱮ ᱵᱟᱝ ᱢᱮᱛᱟᱭ ᱠᱷᱟᱱ ᱵᱟᱭ ᱟᱸᱡᱚᱢᱟ᱾ ᱪᱟᱞᱟᱣᱮᱱ ᱫᱷᱟᱣ ᱮ ᱥᱮᱱ ᱞᱮᱱᱟ᱾ ᱵᱟᱦᱚᱧᱦᱟᱨ ᱛᱮᱫ ᱚᱲᱟᱜ ᱨᱮᱱ ᱥᱟᱱᱟᱢ ᱦᱚᱲ ᱥᱟᱢᱟᱝ ᱨᱮ ᱠᱩᱞᱤ ᱞᱮᱫᱮᱭᱟᱭ, "ᱮᱛᱮ ᱜᱳ, ᱟᱵᱮᱱ ᱫᱚ ᱜᱤᱫᱽᱨᱟᱹ ᱨᱮᱫᱚ ᱥᱤᱢᱤᱡ ᱵᱤᱱ ᱡᱚᱢ ᱞᱮᱫᱟ? ᱠᱟᱞᱟᱭᱮᱱ ᱫᱚᱵᱮᱱ?" ᱟᱨ ᱛᱤ ᱛᱟᱭ ᱠᱷᱟᱱ ᱢᱚᱪᱟᱨᱮ ᱟᱡᱚᱣᱟᱭ ᱞᱮᱠᱟᱭ ᱩᱫᱩᱜ ᱟᱫᱮᱭᱟ᱾ ᱯᱤᱸᱰᱨᱟᱹ ᱫᱚ ᱡᱟᱹᱱᱤᱡ ᱵᱩᱡᱽ ᱠᱮᱫᱟᱭ ᱡᱚᱢ ᱟᱠᱟᱫᱟᱭ ᱥᱮ ᱵᱟᱝ, ᱚᱱᱟᱜᱮᱭ ᱠᱩᱞᱤ ᱠᱮᱫᱮᱭᱟ ᱢᱮᱱᱛᱮ᱾ ᱟᱫᱚ ᱢᱮᱱ ᱜᱚᱫ ᱠᱮᱫᱟᱭ, "ᱦᱮᱸ, ᱡᱚᱢ ᱟᱠᱟᱫᱟᱞᱤᱧ᱾" ᱠᱷᱟᱱ ᱜᱮ ᱥᱟᱱᱟᱢ ᱦᱚᱲ ᱟᱹᱰᱤ ᱠᱚ ᱞᱟᱸᱫᱟ ᱠᱮᱫᱟ᱾ ᱯᱤᱸᱰᱨᱟᱹ ᱫᱚ ᱟᱹᱰᱤ ᱜᱮᱭ ᱨᱟᱹᱜᱤᱭᱮᱱᱟ ᱟᱨ ᱞᱟᱡᱟᱣ ᱦᱚᱸᱭ ᱞᱟᱡᱟᱣ ᱮᱱᱟ᱾ ᱤᱱᱟᱹ ᱠᱟᱛᱮ ᱟᱫᱚ ᱱᱟᱹᱭᱦᱟᱹᱨ ᱛᱮᱜᱮ ᱵᱟᱭ ᱥᱮᱱ ᱵᱟᱲᱟ ᱟᱠᱟᱱᱟ᱾ ᱮᱸᱜᱟᱛ ᱛᱮᱫ ᱮ ᱢᱮᱱ ᱠᱮᱫᱟ, "ᱮᱛᱮ ᱵᱟᱹᱵᱩ, ᱦᱚᱧᱦᱟᱨ ᱢᱟᱹᱭ ᱨᱩᱣᱟᱹᱜ ᱠᱟᱱᱟ ᱟᱨ ᱟᱢ ᱫᱚ ᱱᱩᱱᱟᱹᱜ ᱠᱚ ᱱᱮᱦᱚᱨᱟᱢ ᱠᱟᱱᱟ ᱧᱮᱯᱮᱞ ᱪᱟᱞᱟᱜ ᱞᱟᱹᱜᱤᱫ, ᱮᱱᱦᱚᱸ ᱪᱮᱫᱟᱜ ᱵᱟᱢ ᱪᱟᱞᱟᱜ ᱠᱟᱱᱟ? ᱨᱩᱣᱟᱹ ᱦᱟᱹᱥᱩ ᱨᱮ ᱵᱟᱢ ᱥᱮᱱ ᱞᱮᱱᱠᱷᱟᱱ ᱛᱤᱥᱮᱢ ᱪᱟᱞᱟᱜᱼᱟ? ᱦᱚᱲ ᱜᱮ ᱪᱮᱫ ᱠᱚ ᱢᱮᱱᱟ?" ᱯᱤᱸᱰᱨᱟᱹ ᱫᱚ ᱚᱠᱚᱭ ᱴᱷᱮᱱ ᱦᱚᱸ ᱵᱟᱝ ᱞᱟᱹᱭ ᱠᱟᱛᱷᱟ ᱛᱮᱦᱮᱧ ᱫᱚ ᱥᱚᱡᱷᱮ ᱥᱚᱡᱷᱮ ᱮᱸᱜᱟᱛ ᱴᱷᱮᱱᱮ ᱞᱟᱹᱭ ᱥᱚᱫᱚᱨ ᱠᱮᱫᱟ ᱟᱨᱮ ᱢᱮᱛᱟᱫᱮᱭᱟ, "ᱮ ᱭᱳ, ᱟᱢ ᱜᱮ ᱪᱟᱞᱟᱜ ᱢᱮ, ᱧᱮᱞ ᱟᱹᱜᱩᱭᱮᱢ, ᱤᱧ ᱫᱚ ᱵᱟᱹᱧ ᱪᱟᱞᱟᱜᱼᱟ᱾" ᱟᱭᱳᱭ ᱢᱮᱱ ᱠᱮᱫᱟ, "ᱟᱢ ᱜᱮ ᱪᱟᱞᱟᱜ ᱢᱮ ᱛᱮᱦᱮᱧ ᱫᱚ, ᱤᱧ ᱫᱚ ᱵᱚᱨᱚᱝ ᱪᱚᱝ ᱜᱟᱯᱟ ᱢᱮᱭᱟᱝ ᱢᱤᱫ ᱫᱷᱟᱣ ᱤᱧ ᱪᱟᱞᱟᱜᱼᱟ᱾ ᱟᱢ ᱫᱚ ᱥᱚᱡᱷᱮ ᱥᱚᱡᱷᱮ ᱦᱚᱧᱦᱟᱨ ᱢᱮ ᱴᱷᱮᱱ ᱥᱮᱱᱚᱜ ᱢᱮ, ᱟᱨ ᱪᱮᱫ ᱠᱚ ᱠᱟᱛᱷᱟᱢ ᱠᱩᱞᱤᱭᱮᱭᱟ ᱞᱟᱹᱭ ᱜᱚᱫ ᱟᱢ ᱠᱟᱹᱱᱟᱹᱧ᱾" ᱫᱤᱥᱟᱹ ᱠᱟᱜ ᱢᱮ᱾ ᱥᱮᱱ ᱠᱟᱛᱮ ᱧᱮᱞᱮ ᱢᱮ, ᱦᱚᱞᱟ ᱢᱟᱫᱷᱮᱨ ᱞᱮᱠᱟᱜᱮ ᱡᱩᱫᱤ ᱵᱟᱝ ᱫᱤᱥᱟᱹᱭᱤᱡ ᱞᱮᱠᱟᱜᱮ ᱢᱮᱱᱟᱭᱟ, ᱮᱸᱰᱮᱠᱷᱟᱱ ᱚᱸᱰᱮ ᱡᱟᱦᱟᱸᱭ ᱠᱚ ᱛᱟᱦᱮᱱᱟ, ᱩᱱᱠᱩ ᱜᱮ ᱢᱮᱛᱟ ᱠᱚᱢ᱾ ᱟᱨ ᱡᱩᱫᱤ ᱵᱮᱥ ᱧᱚᱜ ᱟᱠᱟᱱ ᱠᱷᱟᱱᱮ, ᱦᱚᱧᱦᱟᱨ ᱢᱮᱜᱮ ᱠᱩᱞᱤᱭᱮᱢ᱾ ᱮᱛᱮ ᱵᱟ, ᱪᱮᱫ ᱞᱮᱠᱟ ᱢᱮᱱᱟᱜ ᱵᱤᱱᱟ? ᱮᱸᱰᱮᱠᱷᱟᱱ ᱜᱮ ᱟᱡ ᱫᱚᱭ ᱢᱮᱱᱟ, ᱦᱮᱸ ᱡᱟᱶᱟᱭ, ᱛᱮᱦᱮᱧ ᱫᱚ ᱱᱟᱥᱮᱱᱟᱜ ᱵᱷᱟᱜᱮ ᱜᱮᱞᱤᱧ ᱟᱴᱠᱟᱨ ᱮᱫᱟ᱾ ᱩᱱᱫᱚ ᱟᱢ ᱟᱸᱡᱚᱢ ᱧᱟᱢ ᱨᱮᱦᱚᱸ ᱵᱟᱝ ᱨᱮᱦᱚᱸ, ᱟᱭᱟᱜ ᱠᱟᱛᱷᱟ ᱢᱩᱪᱟᱹᱫ ᱞᱮᱱᱠᱷᱟᱱ ᱜᱮ ᱢᱮᱱ ᱢᱮ, ᱡᱟ ᱦᱳᱠ, ᱮᱸᱜᱟᱛᱮ, ᱤᱱᱟᱹ ᱠᱷᱟᱱ ᱜᱮ ᱵᱷᱟᱜᱮ᱾ ᱤᱱᱟᱹ ᱠᱟᱛᱮ ᱠᱩᱞᱤᱭᱮᱢ, ᱚᱠᱚᱭ ᱫᱚᱭ ᱧᱮᱞᱮᱫ ᱵᱮᱱᱟ? ᱟᱡ ᱫᱚ ᱡᱟᱦᱟᱸᱭ ᱜᱮᱭ ᱧᱩᱢᱮ ᱜᱮᱭᱟ᱾ ᱟᱢ ᱫᱚ ᱢᱮᱱ ᱜᱚᱫ ᱢᱮ, ᱦᱮᱸ ᱵᱟ, ᱩᱱᱤ ᱫᱚ ᱥᱟᱹᱨᱤ ᱱᱟᱥᱮ ᱟᱹᱰᱤ ᱵᱷᱟᱜᱮᱭᱟᱭ᱾ ᱢᱮᱱᱟ ᱠᱚ, ᱛᱤ ᱨᱮᱱᱟᱜ ᱡᱚᱥ ᱥᱮ ᱜᱩᱱ ᱫᱚ ᱵᱷᱟᱜᱮ ᱜᱮ ᱢᱮᱱᱟᱜ ᱛᱟᱭᱟ᱾ ᱤᱱᱟᱹ ᱠᱟᱛᱮ ᱠᱩᱞᱤᱭᱮᱢ, ᱪᱮᱫ ᱠᱚ ᱡᱚᱢ ᱫᱚᱭ ᱢᱮᱱ ᱟᱠᱟᱫᱟ? ᱪᱮᱫ ᱠᱚᱵᱮᱱ ᱡᱚᱢ ᱮᱫᱟ? ᱦᱚᱧᱦᱟᱨ ᱢᱮ ᱫᱚ ᱡᱟᱦᱟᱸᱭ ᱡᱚᱢ ᱮᱫᱟ, ᱚᱱᱟ ᱫᱚᱭ ᱢᱮᱱ ᱜᱮᱭᱟ᱾ ᱟᱢ ᱫᱚ ᱢᱮᱱ ᱜᱚᱫ ᱢᱮ, ᱦᱮᱸ, ᱮᱸᱜᱟᱛᱮ, ᱟᱹᱰᱤ ᱵᱷᱟᱜᱮ ᱡᱚᱢᱟᱜ ᱠᱟᱱᱟ᱾ ᱰᱷᱮᱨ ᱧᱚᱜ ᱠᱟᱛᱮ ᱡᱚᱢ ᱞᱮᱜᱟᱭ ᱵᱮᱱ᱾ ᱤᱱᱟᱹ ᱠᱟᱛᱮ ᱠᱩᱞᱤᱭᱮᱢ, ᱦᱟᱣᱟ ᱡᱚᱢ ᱞᱟᱹᱜᱤᱫ ᱵᱟᱦᱨᱮ ᱥᱮᱫ ᱱᱟᱥᱮᱱᱟᱜ ᱫᱟᱬᱟᱱ ᱠᱚᱭ ᱢᱮᱱ ᱟᱠᱟᱫᱟ ᱥᱮ ᱵᱟᱝ? ᱦᱮᱸᱭ ᱢᱮᱱ ᱞᱮᱠᱟᱢ ᱵᱩᱡᱽ ᱠᱷᱟᱱ ᱢᱮᱱ ᱜᱚᱫ ᱢᱮ, ᱦᱮᱸ ᱮᱸᱜᱟᱛᱮ, ᱥᱮᱛᱟᱜ ᱟᱹᱭᱩᱵ ᱫᱟᱬᱟᱱ ᱵᱮᱱ᱾ ᱤᱱᱟᱹ ᱠᱚᱜᱮ ᱠᱩᱞᱤᱭᱮᱢ, ᱟᱫᱚ ᱪᱮᱫ ᱦᱚᱸ ᱢᱮᱢᱮᱱ ᱫᱚ ᱵᱟᱝ ᱦᱩᱭᱩᱜ ᱛᱟᱢᱟ᱾ ᱯᱤᱰᱨᱟᱹ ᱫᱚ ᱤᱱᱟᱹ ᱠᱚ ᱠᱟᱛᱷᱟ ᱫᱤᱥᱟᱹ ᱫᱚᱦᱚ ᱠᱟᱛᱮ ᱱᱟᱹᱭᱦᱟᱹᱨ ᱛᱮᱭ ᱪᱟᱞᱟᱣ ᱮᱱᱟ᱾ ᱮᱱᱮᱜᱮ ᱦᱚᱧᱦᱟᱨ ᱛᱮᱫ ᱫᱚ ᱨᱤᱪᱟᱹᱝ ᱯᱤᱪᱟᱹᱝ ᱡᱚᱢ ᱠᱟᱛᱮ ᱟᱹᱰᱤ ᱨᱟᱹᱜᱤ ᱠᱟᱛᱮᱭ ᱵᱮᱨᱮᱫ ᱟᱠᱟᱱᱟ᱾ ᱵᱟᱨᱞᱤ ᱨᱮ ᱪᱤᱱᱤ ᱢᱮᱱ ᱠᱟᱛᱮ ᱵᱩᱞᱩᱝ ᱠᱚ ᱮᱢᱟᱫ ᱛᱟᱦᱮᱸᱫ, ᱚᱱᱟᱛᱮᱭ ᱨᱟᱹᱜᱤ ᱟᱠᱟᱱᱟ᱾ ᱯᱤᱰᱨᱟᱹ ᱫᱚ ᱥᱮᱱ ᱪᱷᱚᱴ ᱜᱮ ᱦᱚᱧᱦᱟᱨ ᱛᱮᱫ ᱪᱮᱴᱷᱟ ᱧᱚᱜ ᱮ ᱧᱮᱞ ᱠᱮᱫᱮ ᱛᱮ ᱠᱩᱞᱤ ᱠᱮᱫᱮᱭᱟᱭ, ᱪᱮᱫ ᱞᱮᱠᱟ ᱢᱮᱱᱟᱜ ᱢᱮᱭᱟ ᱢᱮᱱᱛᱮ᱾ ᱦᱚᱧᱦᱟᱨ ᱛᱮᱫ ᱫᱚ ᱨᱟᱹᱜᱤ ᱟᱠᱟᱱ ᱛᱟᱠ ᱨᱮ ᱨᱟᱹᱜᱤ ᱠᱟᱛᱮᱭ ᱢᱮᱱ ᱨᱩᱣᱟᱹᱲ ᱠᱮᱫᱟ, ᱟᱨ ᱪᱮᱫ ᱞᱮᱠᱟ ᱢᱮᱱᱟᱜ ᱞᱤᱧᱟ? ᱱᱚᱣᱟ ᱠᱷᱚᱱ ᱫᱚ ᱵᱚᱨᱚᱝ ᱜᱚᱡ ᱞᱮᱱᱠᱷᱟᱱ ᱜᱮᱞᱤᱧ ᱵᱷᱟᱜᱮᱜᱼᱟ᱾" ᱯᱤᱸᱰᱨᱟᱹ ᱫᱚ ᱮᱸᱜᱟᱛᱟᱜ ᱢᱮᱱ ᱠᱟᱛᱷᱟ ᱫᱤᱥᱟᱹ ᱠᱟᱛᱮᱭ ᱢᱮᱱ ᱜᱚᱫ ᱠᱮᱫᱟ, "ᱡᱟᱦᱳᱠ ᱮᱸᱜᱟᱛᱮ, ᱤᱱᱟᱹ ᱠᱷᱟᱱ ᱜᱮ ᱵᱷᱟᱜᱮ᱾" ᱦᱚᱧᱦᱟᱨ ᱛᱮᱫᱟᱜ ᱨᱟᱹᱜᱤ ᱫᱚ ᱟᱨᱦᱚᱸ ᱩᱥᱠᱩᱨ ᱧᱚᱜ ᱮᱱᱟ᱾ ᱯᱤᱸᱰᱨᱟᱹ ᱫᱚ ᱟᱨᱦᱚᱸᱭ ᱠᱩᱞᱤ ᱠᱮᱫᱮᱭᱟ, "ᱚᱠᱚᱭᱮ ᱧᱮᱞᱮᱫ ᱵᱮᱱᱟ?" ᱦᱚᱧᱦᱟᱨ ᱛᱮᱫ ᱫᱚ ᱤᱱᱠᱟᱹᱱ ᱟᱲᱟᱝ ᱛᱮᱜᱮᱭ ᱨᱚᱲ ᱨᱩᱣᱟᱹᱲ ᱠᱮᱫᱟ, "ᱡᱚᱢ ᱨᱟᱡᱟᱭ ᱧᱮᱞᱮᱫ ᱞᱤᱧᱟ᱾" ᱢᱚᱱᱮᱨᱮ ᱢᱮᱱᱟᱜ ᱛᱟᱭ ᱠᱟᱛᱷᱟ ᱯᱤᱸᱰᱨᱟᱹ ᱫᱚᱭ ᱢᱮᱱ ᱜᱚᱫ ᱠᱟᱫᱟ, "ᱦᱮᱸ ᱵᱟ, ᱩᱱᱤ ᱫᱚ ᱥᱟᱹᱨᱤ ᱱᱟᱥᱮ ᱟᱹᱰᱤ ᱵᱷᱟᱜᱮᱭᱟᱭ᱾ ᱢᱮᱱᱟ ᱠᱚ ᱩᱱᱤᱭᱟᱜ ᱛᱤ ᱨᱮᱱᱟᱜ ᱜᱩᱱ ᱦᱚᱸ ᱵᱟᱝᱢᱟ ᱢᱮᱱᱟᱜ ᱛᱟᱭᱟ᱾" ᱦᱚᱧᱦᱟᱨ ᱛᱮᱫᱟᱜ ᱨᱟᱹᱜᱤ ᱫᱚ ᱵᱟᱹᱲᱛᱤ ᱪᱮᱛᱟᱱ ᱵᱟᱹᱲᱛᱤᱭᱮᱱᱟ᱾ ᱪᱮᱫ ᱠᱚ ᱡᱚᱢ ᱠᱚᱫᱚᱭ ᱵᱚᱨᱟᱛ ᱟᱠᱟᱫᱟ ᱢᱮᱱᱛᱮ ᱯᱤᱸᱰᱨᱟᱹ ᱫᱚ ᱟᱨᱦᱚᱸᱭ ᱠᱩᱞᱤ ᱠᱮᱫᱮᱭᱟ᱾ ᱦᱚᱧᱦᱟᱨ ᱛᱮᱫ ᱫᱚ ᱟᱹᱰᱤ ᱨᱟᱹᱜᱤ ᱟᱲᱟᱝ ᱛᱮᱭ ᱢᱮᱱ ᱠᱮᱫᱟ, "ᱥᱟᱫᱚᱢ ᱵᱮᱞᱮᱭ ᱢᱮᱱ ᱟᱠᱟᱫᱟ᱾" ᱯᱤᱸᱰᱨᱟᱹ ᱫᱚᱭ ᱢᱮᱱ ᱠᱮᱫᱟ, "ᱦᱮᱸ ᱵᱟ, ᱟᱹᱰᱤ ᱵᱷᱟᱜᱮ ᱡᱚᱢᱟᱜ ᱠᱟᱱᱟ, ᱰᱷᱮᱨ ᱧᱚᱜ ᱠᱟᱛᱮ ᱡᱚᱢ ᱞᱮᱜᱟᱭ ᱵᱮᱱ᱾" ᱦᱚᱧᱦᱟᱨ ᱛᱮᱫ ᱫᱚ ᱟᱨᱦᱚᱸᱭ ᱨᱟᱹᱜᱤᱭᱮᱱᱟ᱾ ᱟᱨᱦᱚᱸ ᱯᱤᱸᱰᱨᱟᱹ ᱫᱚ ᱠᱩᱞᱤ ᱠᱮᱫᱮᱭᱟᱭ, "ᱦᱟᱣᱟ ᱡᱚᱢ ᱛᱮᱱᱟᱜ ᱵᱟᱦᱨᱮ ᱥᱮᱫ ᱫᱟᱬᱟᱱ ᱚᱰᱚᱠᱚᱜ ᱵᱟᱭ ᱢᱮᱱ ᱟᱠᱟᱫᱟ?" ᱦᱚᱧᱦᱟᱨ ᱛᱮᱫ ᱫᱚᱭ ᱢᱮᱱ ᱠᱮᱫᱟ, "ᱯᱟᱛᱟ ᱧᱮᱞ ᱫᱟᱬᱟᱱᱮ ᱢᱮᱱ ᱟᱠᱟᱫᱟ᱾" ᱯᱤᱸᱰᱨᱟᱹ ᱫᱚᱭ ᱢᱮᱱ ᱠᱮᱫᱟ, "ᱦᱮᱸ ᱮᱸᱜᱟᱛᱮ, ᱥᱮᱛᱟᱜ ᱟᱹᱭᱩᱵ ᱫᱟᱬᱟᱱ ᱵᱮᱱ᱾" ᱦᱚᱧᱦᱟᱨ ᱛᱮᱫ ᱫᱚ ᱨᱟᱹᱜᱤ ᱵᱟᱭ ᱥᱟᱢᱲᱟᱣ ᱫᱟᱲᱮᱭᱟᱫᱟ᱾ ᱫᱩᱲᱩᱵ ᱟᱠᱟᱱ ᱥᱩᱨ ᱨᱮᱜᱮ ᱛᱟᱦᱮᱸ ᱠᱟᱱ ᱢᱤᱫᱴᱟᱝ ᱯᱟᱲᱟᱜ ᱥᱟᱦᱟᱱ ᱦᱟᱹᱨ ᱠᱟᱛᱮ ᱡᱟᱶᱟᱭ ᱜᱚᱢᱠᱮ ᱛᱮ ᱩᱥᱨᱟᱹᱣᱟᱭ ᱞᱟᱹᱜᱤᱫ ᱮ ᱵᱮᱨᱮᱫ ᱮᱱᱟ ᱟᱨ ᱛᱚᱜᱚᱡ ᱰᱟᱴᱟ ᱠᱟᱛᱮ ᱮᱜᱮᱨ ᱮᱜᱮᱨ ᱛᱮᱭ ᱢᱮᱱ ᱮᱫᱟ, "ᱡᱷᱚᱛᱚ ᱤᱧᱟᱹᱜ ᱜᱩᱡᱩᱜ ᱜᱮᱠᱚ ᱠᱚᱭᱚᱜ ᱟᱠᱟᱫᱟ᱾ ᱦᱟᱯᱮ ᱮᱸᱜᱟᱛᱮ, ᱤᱧᱤᱧ ᱜᱚᱡ ᱞᱮᱱᱠᱷᱟᱱ ᱦᱟᱹᱢᱵᱩᱲᱟᱯᱮ᱾" ᱯᱤᱸᱰᱨᱟᱹ ᱫᱚ ᱛᱟᱠ ᱛᱚᱨᱚᱢ ᱧᱮᱞ ᱠᱟᱛᱮᱭ ᱫᱟᱹᱲ ᱥᱟᱦᱟᱭᱮᱱᱟ᱾ ᱟᱹᱰᱤ ᱡᱳᱨ ᱛᱮ ᱚᱲᱟᱜ ᱦᱚᱲᱮ ᱢᱮᱛᱟᱜ ᱠᱚᱣᱟ, ᱮᱱᱦᱚᱸ ᱟᱯᱮ ᱫᱚ ᱠᱷᱮᱯᱟ ᱟᱠᱟᱱᱟᱭ ᱢᱮᱱᱛᱮ ᱫᱚ ᱢᱤᱫ ᱫᱤᱱ ᱦᱚᱸ ᱵᱟᱯᱮ ᱵᱟᱰᱟᱭ ᱦᱚᱪᱚ ᱞᱮᱫ ᱞᱤᱧᱟ᱾" ᱦᱚᱧᱦᱟᱨ ᱛᱮᱫ ᱫᱚ ᱟᱨᱦᱚᱸ ᱨᱟᱹᱜᱤ ᱧᱚᱜ ᱠᱟᱛᱮ ᱡᱟᱦᱟᱸ ᱜᱮ ᱥᱩᱨ ᱨᱮᱭ ᱧᱟᱢ ᱮᱫᱟ, ᱚᱱᱟ ᱜᱮᱭ ᱫᱟᱞ ᱨᱟᱹᱯᱩᱫ ᱮᱫᱟ᱾ ᱚᱲᱟᱜ ᱦᱚᱲ ᱫᱚ ᱪᱮᱫ ᱜᱮ ᱵᱟᱝ ᱠᱚ ᱢᱮᱱ ᱮᱫᱟ᱾ ᱠᱷᱟᱹᱞᱤ ᱦᱟᱱᱦᱟᱨ ᱛᱮᱫ ᱮ ᱢᱮᱱ ᱠᱮᱫᱟ, "ᱦᱟᱭ ᱨᱮ ᱠᱟᱞᱟ ᱡᱟᱶᱟᱭ, ᱵᱟᱝ ᱠᱷᱮᱯᱟ ᱦᱚᱲ ᱵᱤᱱ ᱠᱷᱮᱯᱟ ᱠᱟᱫᱮᱭᱟ᱾ ᱦᱟᱭ ᱦᱟᱭ, ᱦᱟᱭ ᱨᱮ, ᱦᱟᱭ ᱨᱮ᱾"